ᱱᱤᱛᱚᱜ ᱢᱟᱢᱟ ᱚᱲᱟᱜ ᱥᱮᱱ ᱞᱮ ᱩᱰᱩᱠᱚᱜ ᱠᱟᱱᱟ᱾ ᱢᱟᱢᱟ ᱚᱲᱟᱜ ᱦᱚᱸ ᱵᱟᱞᱮ ᱪᱟᱞᱟᱣ ᱠᱟᱱᱟ, ᱦᱟᱱᱛᱮ ᱱᱟᱛᱮ ᱫᱟᱬᱟ ᱵᱟᱲᱟ ᱨᱮᱜᱮ ᱢᱮᱱᱟᱜ ᱞᱮᱭᱟ᱾ ᱟᱫᱚ ᱞᱮ ᱩᱭᱦᱟᱹᱨᱮᱜᱼᱟ, ᱵᱟᱝ, ᱢᱟᱢᱟ ᱚᱲᱟᱜ ᱥᱮᱱ ᱢᱤᱫ ᱫᱤᱱ ᱵᱚᱱ ᱥᱮᱱ ᱦᱤᱡᱩᱜᱼᱟ᱾ ᱛᱮᱦᱮᱧ ᱫᱚᱵᱚᱱ ᱵᱟᱥᱟ ᱟᱠᱚᱣᱟ᱾ ᱟᱫᱚ ᱜᱟᱯᱟ ᱠᱚᱛᱮ ᱫᱚ ᱱᱚᱝᱠᱟ ᱢᱟᱥᱡᱤᱫ ᱥᱮᱴᱮᱨ ᱦᱩᱭᱱᱟ᱾ ᱢᱟᱢᱚ ᱛᱟᱠᱚᱣᱟᱜ ᱚᱱᱟ ᱫᱚᱠᱟᱱ ᱛᱟᱠᱚ᱾ ᱧᱮᱞ ᱫᱟᱲᱮᱭᱟᱜ ᱯᱮ, ᱚᱞ ᱪᱤᱠᱤ ᱛᱮ ᱚᱞ ᱟᱠᱟᱱᱟ, ᱥᱟᱱᱛᱟᱲᱤ ᱯᱚᱛᱚᱵ ᱜᱷᱚᱸᱡᱽ᱾ ᱟᱫᱚ ᱚᱱᱟ ᱪᱮᱫ ᱚᱞ ᱟᱠᱟᱱᱟ? ᱥᱟᱱᱛᱟᱲᱤ ᱯᱚᱛᱚᱵ ᱜᱷᱚᱸᱡᱽ᱾ ᱨᱤᱴᱟᱭᱟᱨᱢᱮᱱᱴ ᱠᱟᱛᱮ ᱱᱚᱣᱟ ᱠᱚᱨᱮ ᱫᱚ ᱟᱞᱮ ᱫᱩᱲᱩᱵ ᱵᱟᱲᱟᱜᱼᱟ, ᱥᱚᱢᱚᱭ ᱠᱚ ᱜᱚᱲᱚ ᱞᱟᱹᱜᱤᱫ᱾ ᱚᱲᱟᱜ ᱠᱷᱚᱱᱟᱜ ᱟᱹᱣᱨᱤ ᱞᱮ ᱥᱮᱴᱮᱨᱚᱜᱼᱟ᱾ ᱱᱚᱣᱟ ᱪᱷᱚᱠᱚ ᱨᱮ ᱢᱮᱱᱟᱜ ᱞᱮᱭᱟ᱾ ᱪᱷᱚᱠᱚ ᱛᱮᱦᱮᱧ ᱫᱚ ᱦᱟᱴ ᱢᱮᱱᱟᱜᱼᱟ᱾ ᱧᱮᱞ ᱫᱟᱬᱟ ᱵᱟᱲᱟ ᱟᱹᱜᱩᱭᱟᱵᱚᱱ᱾ ᱵᱚᱞᱚ ᱦᱩᱭᱱᱟ ᱦᱟᱴ ᱥᱮᱱ᱾ ᱧᱮᱞᱟᱵᱚᱱ ᱪᱮᱫ ᱠᱚᱠᱚ ᱦᱟᱴ ᱟᱠᱟᱫ ᱠᱚ᱾ ᱟᱫᱚ ᱞᱩᱜᱽᱲᱤ ᱦᱟᱴ᱾ ᱢᱟᱢᱩ, ᱪᱮᱫ ᱞᱮᱠᱟ ᱟᱫᱚ? ᱥᱚᱫᱚᱨ ᱵᱷᱟᱜᱚ? ᱦᱮᱸ, ᱦᱮᱸ᱾ ᱫᱚᱠᱟᱱ᱾ ᱦᱳᱭ ᱜᱚ, ᱟᱡᱤ᱾ ᱮ ᱵᱮ᱾ ᱯᱩᱴᱞᱟᱹ ᱵᱤᱠᱤᱞᱮ 20, 91 ᱥᱟᱱᱟ, ᱯᱩᱴᱞᱟᱹ ᱵᱤᱠᱤᱞᱮ 20᱾ ᱠᱤᱞᱳ 20 ᱴᱟᱠᱟ ᱥᱚ, ᱟᱨ ᱫᱟᱢ ᱱᱟᱭ᱾ ᱯᱩᱴᱞᱟᱹ ᱵᱤᱠᱤᱞᱮ 20, ᱵᱟᱭᱜᱚᱱ ᱠᱤᱞᱳ 20᱾ କେତେ ଲେଖା ମାଛ? 120। ଏଇଗା? 140। ତାଜା ନା? ନା କାଲକାର? ହଁ, ହଁ, ଦେଖେ। କେତେ ଲେଖା ଆଜ୍ଞା? ସେଟା 160। ᱪᱮᱫ? ᱟᱹᱰᱤ ᱫᱤᱱ ᱯᱚᱨᱮ ᱛᱮᱦᱮᱧ᱾ ᱪᱮᱫ? ᱞᱟᱹᱰᱩ᱾ ᱪᱮᱫ ᱞᱟᱹᱰᱩ? ᱚᱱᱛᱮ ᱨᱮᱠᱚ ᱫᱚᱠᱟᱱ ᱟᱠᱟᱫᱟ ᱥᱮ ᱵᱟᱵᱟ᱾ ᱱᱩᱜᱼᱩ ᱧᱮᱞᱮ ᱠᱟᱱᱟ ᱯᱮ᱾ ᱦᱮᱡ ᱥᱟᱶᱛᱮ ᱞᱟᱹᱰᱩ ᱠᱷᱚᱡᱚᱜ ᱠᱟᱱᱟ᱾ ᱡᱮ ᱨᱚᱯᱚᱲ ᱜᱮ ᱪᱮᱫ ᱨᱮ ᱵᱟᱝᱟ᱾ ᱨᱚᱯᱚᱲ ᱜᱮ ᱪᱮᱫ ᱨᱮ ᱵᱟᱝᱟ᱾ ᱞᱮᱠᱟ ᱞᱟᱸᱫᱟ ᱫᱚ ᱵᱟᱹᱱᱩᱜ ᱟᱱᱟ᱾ ᱞᱮ ᱥᱮᱴᱮᱨ ᱮᱱᱟ ᱢᱟᱢᱟ ᱚᱲᱟᱜ᱾ ᱧᱩᱛᱟᱹᱛ ᱠᱟᱱᱟ ᱵᱟᱦᱨᱮ ᱠᱚᱫᱚ᱾ ᱞᱟᱭᱤᱴ ᱠᱚ ᱵᱟᱹᱱᱩᱜ ᱟᱱᱟ᱾ ᱵᱟᱠᱚ ᱡᱩᱞ ᱠᱟᱜᱼᱟ᱾ ᱦᱚᱯᱚᱱ ᱢᱟᱭ ᱫᱩᱲᱩᱵ ᱟᱠᱟᱱᱟ᱾ ᱦᱮᱸ? ᱟᱯᱮ ᱛᱤᱱᱟᱹᱜ ᱥᱮᱱ ᱠᱟᱛᱮ ᱞᱮ ᱟᱹᱪᱩᱨᱚᱜ ᱠᱟᱱ ᱫᱚ? ᱟᱭᱳ ᱞᱟᱹᱜᱤᱫ ᱢᱤᱫᱴᱟᱝ ᱯᱟᱨᱠᱚᱢ ᱞᱮ ᱚᱰᱟᱨ ᱦᱚᱴᱚ ᱠᱟᱜᱼᱟ᱾ ᱦᱚᱭ ᱟᱛᱮ ᱫᱟᱜᱮᱜᱼᱟ᱾ ᱵᱤᱡᱽᱞᱤ, ᱦᱚᱭ, ᱧᱮᱞ ᱫᱟᱲᱮᱭᱟᱜ ᱠᱟᱱᱟ ᱯᱮ, ᱟᱹᱰᱤ ᱵᱚᱛᱚᱨ ᱜᱮ ᱵᱤᱡᱽᱞᱤᱭᱮᱜᱼᱟ᱾ ᱟᱹᱰᱤ ᱫᱤᱱ ᱯᱚᱨᱮ ᱱᱚᱣᱟ ᱫᱟᱜ ᱦᱚᱸ ᱦᱮᱡ ᱮᱱᱟ, ᱡᱟᱦᱟᱸ ᱦᱮᱡ ᱮᱱᱟ ᱟᱹᱰᱤ ᱱᱟᱯᱟᱭᱮᱱᱟ᱾ ᱟᱹᱰᱤ ᱡᱳᱨ ᱜᱮ ᱞᱚᱞᱚ ᱠᱟᱱ ᱛᱟᱦᱮᱸᱫ, ᱦᱚᱲ ᱠᱚᱞᱮ ᱦᱚᱱᱛᱚᱥᱚᱱᱛᱚ ᱪᱟᱵᱟ ᱞᱮᱱᱟ᱾ ᱧᱮᱞ ᱫᱟᱲᱮᱭᱟᱜ ᱠᱟᱱᱟ ᱯᱮ ᱪᱮᱫ ᱞᱮᱠᱟᱭ ᱵᱤᱡᱽᱞᱤᱭᱮᱜᱼᱟ᱾ ᱫᱟᱜ ᱠᱚᱢᱟ ᱵᱟᱭ ᱧᱮᱞᱚᱜ ᱠᱟᱱᱟ, ᱵᱤᱡᱽᱞᱤ ᱠᱚ ᱨᱮᱦᱚᱸ ᱧᱮᱞ ᱧᱚᱜ ᱯᱮ ᱛᱤᱱᱟᱹᱜ ᱡᱳᱨᱮ ᱞᱟᱭᱴᱤᱝ ᱮᱜᱼᱟ᱾ ᱜᱟᱯᱟᱧ ᱞᱟᱹᱭ ᱟᱯᱮᱭᱟ ᱛᱤᱱᱟᱹᱜ ᱡᱳᱨᱮ ᱦᱚᱭ ᱫᱟᱜ ᱠᱮᱜᱼᱟ᱾ ᱧᱮᱞ ᱫᱟᱲᱮᱭᱟᱜ ᱠᱟᱱᱟ ᱯᱮ ᱦᱩᱰᱩᱨ ᱟᱛᱮ ᱵᱤᱡᱽᱞᱤ᱾ ᱫᱟᱜ ᱛᱮ ᱫᱟᱜᱮᱫ ᱜᱮᱭᱟ᱾ ᱪᱮᱫ ᱞᱮᱠᱟ ᱵᱤᱡᱽᱞᱤᱭᱮᱜᱼᱟ, ᱦᱩᱰᱩᱨᱮᱜᱼᱟ᱾ ᱵᱚᱛᱚᱨ ᱜᱮᱵᱤᱱ ᱵᱩᱡᱷᱟᱹᱣᱟ᱾ ᱛᱮᱦᱮᱧ ᱜᱟᱯᱟ ᱫᱟᱜ ᱫᱚ ᱠᱷᱩᱵ ᱛᱮᱜᱮ ᱠᱚ ᱦᱤᱡᱩᱜᱼᱟ᱾ ᱢᱤᱫ ᱥᱮᱨᱟ ᱛᱮ ᱥᱤᱛᱩᱝ ᱠᱟᱜ ᱛᱟᱦᱮᱸ ᱨᱮ, ᱛᱟᱨᱟᱥᱤᱧ ᱛᱟᱨᱟᱥᱤᱧ ᱵᱮᱲᱟ ᱠᱷᱟᱱ ᱜᱮ ᱦᱚᱭ ᱠᱮᱜᱼᱟ ᱢᱤᱫ ᱫᱷᱟᱣ᱾ ᱛᱟᱨᱯᱚᱨᱮ ᱢᱤᱫ ᱫᱷᱟᱣ ᱛᱮ ᱢᱳᱵᱟᱭᱤᱞ ᱟᱞᱟᱨᱴ ᱮᱱᱟ, ᱢᱤᱫᱴᱟᱝ ᱢᱮᱥᱮᱡᱽ ᱦᱮᱡ ᱮᱱᱟ, ᱟᱞᱟᱨᱴ ᱮᱱᱟ ᱢᱮᱱᱛᱮ ᱢᱚᱭᱩᱨᱵᱷᱚᱸᱡᱽ ᱨᱮ᱾ ᱟᱨ ᱞᱟᱹᱭ ᱠᱮᱜᱼᱟ ᱡᱮ 80 ᱠᱤᱞᱳᱢᱤᱴᱟᱨ ᱯᱟᱨ ᱟᱣᱟᱨ ᱦᱚᱭᱟᱭ ᱟᱨ ᱦᱩᱰᱩᱨ ᱵᱤᱡᱽᱞᱤ ᱫᱟᱜ᱾ ᱢᱤᱫᱴᱮᱱ ᱢᱮᱥᱮᱡᱽ ᱦᱮᱡ ᱞᱮᱱ ᱛᱟᱦᱮᱸᱫ᱾